ᱤᱭᱩᱴᱩᱵᱽ ᱟᱨ ᱯᱷᱮᱥᱵᱩᱠ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱜᱼᱟ ᱡᱟᱦᱟᱸ ᱫᱚ ᱱᱤᱭᱟᱹ ᱢᱟᱲᱟᱝ ᱵᱷᱤᱰᱤᱭᱳ ᱨᱮᱵᱚᱱ ᱢᱩᱪᱟᱹᱫ ᱞᱮᱫ ᱛᱟᱦᱮᱸ ᱠᱟᱱᱟ, ᱛᱟᱨᱯᱚᱨᱮ ᱠᱷᱚᱱᱟᱜ ᱜᱮ ᱠᱩᱠᱞᱤ ᱛᱮᱞᱟ ᱠᱚᱵᱚᱱ ᱧᱮᱞᱟ᱾ ᱛᱚ ᱪᱚᱞᱚ ᱛᱚᱵᱮ ᱚᱱᱟ ᱡᱟᱦᱟᱸ ᱠᱩᱠᱞᱤ ᱢᱮᱱᱟᱜ ᱟᱠᱟᱫᱟ, ᱚᱱᱟ ᱠᱩᱠᱞᱤ ᱵᱚᱱ ᱯᱟᱲᱦᱟᱣ ᱠᱟᱛᱮ ᱵᱚᱱ ᱧᱮᱞ ᱞᱮᱜᱮ ᱪᱮᱫ ᱮ ᱞᱟᱹᱭᱫᱟ᱾ ᱯᱳᱨᱴᱯᱷᱳᱞᱤᱭᱳ ᱫᱚ ᱪᱮᱫ ᱠᱟᱱᱟ? ᱦᱮᱸ ᱥᱮ, ᱯᱳᱨᱴᱯᱷᱳᱞᱤᱭᱳ ᱫᱚ ᱪᱮᱫ ᱠᱟᱱᱟ ᱟᱨ ᱱᱚᱣᱟ ᱫᱚ ᱪᱮᱫᱟᱜ ᱞᱟᱹᱠᱛᱤ ᱠᱟᱱᱟ, ᱮᱵᱚᱝ ᱚᱱᱟ ᱨᱮᱱᱟᱜ ᱡᱟᱦᱟᱸ ᱫᱚ ᱱᱚᱰᱮ ᱚᱯᱥᱮᱱ ᱠᱚ ᱢᱮᱱᱟᱜ ᱟᱠᱟᱫᱟ, ᱢᱤᱫᱴᱟᱝ ᱨᱚᱱᱚᱲ ᱯᱚᱛᱚᱵ ᱠᱟᱱᱟ, ᱢᱤᱫᱴᱟᱝ ᱚᱠᱛᱚ ᱵᱷᱤᱛᱤᱨ ᱨᱮ ᱯᱟᱹᱴᱷᱩᱣᱟᱹᱣᱟᱜ ᱱᱟᱯᱟᱭ ᱠᱟᱹᱢᱤ ᱠᱚᱨᱮᱱᱟᱜ ᱥᱟᱢᱴᱟᱣ, ᱢᱟᱪᱮᱫᱟᱜ ᱦᱟᱹᱡᱨᱤ ᱠᱷᱟᱛᱟ ᱟᱨ ᱵᱤᱱᱤᱰ ᱨᱮᱱᱟᱜ ᱠᱩᱠᱞᱤ ᱥᱟᱠᱟᱢ ᱠᱟᱱᱟ᱾ ᱦᱮᱸᱥᱮ, ᱛᱚ ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱠᱟᱱᱟ, ᱥᱚᱦᱤ ᱛᱮᱞᱟ ᱞᱟᱹᱭ ᱛᱟᱵᱚᱱ ᱯᱮ᱾ ᱛᱟᱦᱚᱞᱮ ᱯᱳᱨᱴᱯᱷᱳᱞᱤᱭᱳ ᱫᱚ ᱪᱮᱫ ᱠᱟᱱᱟ ᱟᱵᱚ ᱵᱚᱱ ᱵᱟᱰᱟᱭ ᱫᱟᱲᱮᱭᱟᱜᱼᱟ᱾ ᱦᱮᱸᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱡᱩᱫᱤ ᱵᱚᱱ ᱧᱮᱞᱟ ᱡᱮ ᱚᱯᱥᱮᱱ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱯᱳᱨᱴᱯᱷᱳᱞᱤᱭᱳ ᱫᱚ ᱪᱮᱫ ᱠᱟᱱᱟ? ᱡᱮ ᱢᱤᱫᱴᱟᱝ ᱚᱠᱛᱚ ᱵᱷᱤᱛᱤᱨ ᱨᱮ ᱯᱟᱹᱴᱷᱩᱣᱟᱹᱣᱟᱜ ᱱᱟᱯᱟᱭ ᱠᱟᱹᱢᱤ ᱠᱚᱨᱮᱱᱟᱜ ᱥᱟᱢᱴᱟᱣ, ᱩᱱᱤᱭᱟᱜ ᱠᱤᱱᱛᱩ ᱚᱱᱟ ᱯᱳᱨᱴᱯᱷᱳᱞᱤᱭᱳ ᱨᱮᱜᱮ ᱠᱤᱱᱛᱩ ᱥᱟᱱᱟᱢᱟᱜ ᱛᱟᱦᱮᱱᱟ᱾ ᱢᱮᱱᱫᱚ ᱱᱚᱣᱟ ᱯᱳᱨᱴᱯᱷᱳᱞᱤᱭᱳ ᱫᱚ ᱟᱵᱚ ᱵᱚᱱ ᱵᱟᱰᱟᱭᱟ ᱡᱮ ᱡᱟᱦᱟᱸ ᱥᱠᱩᱞ ᱨᱮ ᱯᱟᱲᱦᱟᱜ ᱠᱟᱱᱟᱭ, ᱢᱮᱱᱫᱚ 1 ᱠᱷᱚᱱᱟᱜ 5 ᱵᱟ 4 ᱯᱚᱨᱡᱚᱱᱛᱚ ᱚᱸᱰᱮᱱᱟᱜ ᱢᱤᱫᱴᱟᱝ ᱰᱟᱴᱟ ᱥᱮ ᱛᱚᱛᱛᱷᱚ ᱛᱟᱦᱮᱱ ᱛᱟᱭᱟ᱾ ᱤᱱᱟᱹ ᱯᱚᱨᱮ, ᱛᱟᱨᱯᱚᱨᱮ ᱡᱚᱠᱷᱚᱱ ᱡᱟᱦᱟᱸ ᱥᱠᱩᱞ ᱨᱮᱜᱮ ᱪᱟᱞᱟᱜ ᱠᱟᱱᱟᱭ, ᱢᱮᱱᱫᱚ 5 ᱨᱮ ᱵᱷᱚᱨᱛᱤᱜ ᱠᱟᱱᱟᱭ ᱥᱮ 6 ᱨᱮ ᱡᱟᱦᱟᱸᱭ ᱵᱷᱚᱨᱛᱤᱜ ᱠᱟᱱᱟᱭ, ᱮᱵᱚᱝ ᱚᱸᱰᱮ ᱡᱩᱫᱤ 10 ᱫᱷᱟᱹᱨᱤᱡ ᱥᱮ 12 ᱫᱷᱟᱹᱵᱤᱡ ᱡᱟᱦᱟᱸ ᱥᱠᱩᱞ ᱠᱚ ᱢᱮᱱᱟᱜ ᱟᱠᱟᱫᱟ, ᱚᱸᱰᱮ ᱦᱚᱸ ᱠᱤᱱᱛᱩ ᱢᱤᱫᱴᱟᱝ ᱩᱱᱤᱭᱟᱜ ᱯᱳᱨᱴᱯᱷᱳᱞᱤᱭᱳ ᱛᱟᱦᱮᱱ ᱛᱟᱭᱟ, ᱥᱮ ᱩᱱᱤᱭᱟᱜ ᱥᱟᱱᱟᱢᱟᱜ ᱵᱚᱪᱷᱚᱨ ᱯᱚᱨ ᱵᱚᱪᱷᱚᱨ ᱡᱚᱛᱚ ᱫᱤᱱ ᱯᱚᱨᱡᱚᱱᱛᱚ ᱚᱱᱟ ᱥᱠᱩᱞ ᱨᱮ ᱯᱟᱲᱦᱟᱜ ᱟᱭ, ᱚᱸᱰᱮ ᱜᱮ ᱠᱤᱱᱛᱩ ᱩᱱᱤ ᱯᱟᱹᱴᱷᱩᱣᱟᱹᱣᱟᱜ ᱱᱚᱣᱟ ᱯᱳᱨᱴᱯᱷᱳᱞᱤᱭᱳ ᱫᱚ ᱛᱟᱦᱮᱱ ᱛᱟᱭᱟ᱾ ᱦᱮᱸᱥᱮ, ᱵᱟ ᱚᱱᱟ ᱥᱠᱩᱞ ᱠᱷᱚᱱ ᱡᱚᱠᱷᱚᱱ ᱚᱪᱚᱜᱚᱜᱼᱟ ᱥᱮ ᱚᱸᱰᱮ ᱠᱷᱚᱱ ᱩᱰᱩᱝᱚᱜᱼᱟ, ᱚᱱᱟ ᱠᱤᱱᱛᱩ ᱛᱟᱨ ᱮᱴᱟᱜ ᱥᱠᱩᱞ ᱨᱮ ᱚᱱᱟ ᱯᱳᱨᱴᱯᱷᱳᱞᱤᱭᱳ ᱦᱚᱸ ᱠᱤᱱᱛᱩ ᱟᱨᱚ ᱡᱟᱦᱟᱸ ᱨᱮ ᱯᱟᱲᱦᱟᱜ ᱟᱭ ᱚᱸᱰᱮ ᱪᱟᱞᱟᱜ ᱛᱟᱭᱟ᱾ ᱛᱟᱦᱚᱞᱮ ᱯᱳᱨᱴᱯᱷᱳᱞᱤᱭᱳ ᱫᱚ ᱪᱮᱫ ᱠᱟᱱᱟ? ᱡᱮ ᱢᱤᱫᱴᱟᱝ ᱚᱠᱛᱚ ᱨᱮᱱᱟᱜ, ᱢᱮᱱᱫᱚ ᱚᱠᱛᱚ ᱡᱩᱫᱤ ᱵᱚᱱ ᱞᱟᱹᱭᱟ 10 ᱵᱚᱪᱷᱚᱨ, 5 ᱵᱚᱪᱷᱚᱨ, ᱡᱟᱦᱟᱸ ᱥᱠᱩᱞ ᱨᱮᱜᱮ ᱡᱟᱦᱟᱸ ᱛᱤᱱ ᱵᱚᱪᱷᱚᱨ ᱜᱮ ᱯᱟᱲᱦᱟᱜ ᱠᱟᱱᱟᱭ, ᱚᱸᱰᱮ ᱠᱤᱱᱛᱩ ᱢᱤᱫᱴᱟᱝ ᱯᱟᱹᱴᱷᱩᱣᱟᱹᱣᱟᱜ ᱱᱚᱣᱟ ᱯᱳᱨᱴᱯᱷᱳᱞᱤᱭᱳ ᱫᱚ ᱛᱟᱦᱮᱱ ᱛᱟᱭᱟ᱾ ᱦᱮᱸᱥᱮ, ᱤᱱᱟᱹ ᱯᱚᱨᱮ ᱠᱩᱠᱞᱤ ᱡᱩᱫᱤ ᱵᱚᱱ ᱧᱮᱞᱟ ᱡᱮ ᱪᱮᱫ ᱞᱟᱹᱭᱫᱟᱭ, ᱮᱱᱟᱠᱰᱳᱴᱟᱞ ᱨᱮᱠᱚᱨᱰ᱾ ᱮᱱᱟᱠᱰᱳᱴᱟᱞ ᱨᱮᱠᱚᱨᱰ ᱫᱚ ᱪᱮᱫ ᱠᱟᱱᱟ? ᱱᱚᱣᱟ ᱠᱤᱱᱛᱩ ᱵᱟᱰᱟᱭ ᱦᱩᱭᱩᱜ ᱛᱟᱵᱚᱱᱟ᱾ ᱮᱱᱟᱠᱰᱳᱴᱟᱞ ᱨᱮᱠᱚᱨᱰ ᱫᱚ ᱪᱮᱫ ᱚᱞ ᱛᱟᱦᱮᱱᱟ? ᱚᱯᱥᱮᱱ ᱮ ᱨᱮᱱᱟᱜ ᱠᱟᱫᱟ ᱠᱷᱟᱹᱞᱤ ᱮᱞᱠᱷᱟ ᱨᱮᱱᱟᱜ ᱱᱚᱢᱵᱚᱨ, ᱵᱤ ᱨᱮ ᱯᱟᱹᱴᱷᱩᱣᱟᱹ ᱟᱨ ᱫᱤᱱᱟᱹᱢ ᱡᱤᱭᱚᱱ ᱨᱮᱱᱟᱜ ᱴᱷᱟᱹᱣᱠᱟᱹ ᱜᱚᱴᱷᱚᱱ ᱟᱨ ᱵᱮᱵᱷᱟᱨ ᱨᱮᱱᱟᱜ ᱵᱤᱵᱚᱨᱚᱱ, ᱟᱨ ᱯᱟᱹᱴᱷᱩᱣᱟᱹᱣᱟᱜ ᱦᱚᱲᱢᱚ ᱳᱡᱚᱱ ᱟᱨ ᱢᱟᱪᱮᱫᱟᱜ ᱠᱟᱹᱢᱤ ᱦᱚᱨᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱟᱫᱚ ᱱᱚᱣᱟ ᱦᱚᱸ ᱡᱟᱦᱟᱸ ᱫᱚ ᱟᱱᱮᱠᱰᱳᱴᱟᱞ ᱨᱮᱠᱚᱨᱰ ᱢᱮᱱᱛᱮ ᱪᱮᱫ ᱦᱩᱭᱩᱜ ᱠᱟᱱᱟ ᱡᱮ ᱯᱟᱹᱴᱷᱩᱣᱟᱹᱣᱟᱜ ᱫᱤᱱᱟᱹᱢ ᱡᱤᱭᱚᱱ ᱨᱮᱱᱟᱜ ᱴᱷᱟᱹᱣᱠᱟᱹ ᱜᱚᱴᱷᱚᱱ ᱟᱨ ᱵᱮᱵᱷᱟᱨ ᱨᱮᱱᱟᱜ ᱵᱤᱵᱚᱨᱚᱱ, ᱦᱮᱸᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱰᱟᱭᱜᱚᱱᱚᱥᱴᱤᱠ ᱴᱮᱥᱴ ᱫᱚ ᱪᱮᱫ ᱞᱟᱹᱜᱤᱫ ᱦᱟᱛᱟᱜᱼᱟ? ᱰᱟᱭᱜᱚᱱᱚᱥᱴᱤᱠ ᱴᱮᱥᱴ ᱫᱚ ᱪᱮᱫ ᱞᱟᱹᱜᱤᱫ ᱦᱟᱛᱟᱜᱼᱟ? ᱚᱸᱰᱮ ᱯᱟᱹᱴᱷᱩᱣᱟᱹ ᱠᱚᱣᱟᱜ ᱥᱤᱨᱯᱟᱹ ᱮᱢ ᱞᱟᱹᱜᱤᱫ, ᱯᱟᱹᱴᱷᱩᱣᱟᱹ ᱠᱚᱣᱟᱜ ᱪᱮᱫᱚᱜ ᱨᱮᱱᱟᱜ ᱠᱚᱢᱡᱳᱨᱤ ᱥᱮ ᱮᱴᱠᱮᱴᱚᱬᱮ ᱧᱟᱢ ᱩᱰᱩᱠ ᱞᱟᱹᱜᱤᱫ, ᱟᱨ ᱠᱞᱟᱥ ᱨᱮ ᱯᱩᱭᱞᱩ ᱴᱷᱟᱶ ᱮᱢ ᱞᱟᱹᱜᱤᱫ, ᱟᱨ ᱥᱠᱩᱞ ᱠᱷᱚᱱ ᱩᱰᱩᱠ ᱞᱟᱹᱜᱤᱫ, ᱦᱮᱸᱥᱮ᱾ ᱛᱚ ᱡᱟᱦᱟᱸ ᱫᱚ ᱵᱤᱵᱷᱤᱱᱱᱚ ᱴᱮᱥᱴ ᱦᱚᱲᱢᱚ ᱨᱮ ᱡᱟᱦᱟᱱᱟᱜ ᱟᱡᱟᱨ ᱦᱩᱭᱩᱜ ᱛᱟᱵᱚᱱᱟ, ᱦᱮᱸ, ᱛᱚ ᱚᱱᱟ ᱴᱮᱥᱴ ᱞᱟᱹᱜᱤᱫ ᱛᱮ ᱡᱟᱦᱟᱸ ᱠᱚ ᱢᱮᱰᱤᱠᱮᱞ ᱞᱮᱠᱟᱛᱮ ᱦᱩᱭᱩᱜᱼᱟ, ᱠᱤᱱᱛᱩ ᱱᱚᱰᱮ ᱫᱚ ᱠᱤᱱᱛᱩ ᱪᱤᱠᱟᱹᱜ ᱠᱟᱱᱟ ᱡᱮ ᱢᱤᱫᱴᱟᱝ ᱯᱟᱹᱴᱷᱩᱣᱟᱹᱣᱟᱜ ᱱᱚᱣᱟ ᱴᱮᱥᱴ ᱫᱚ ᱦᱟᱛᱟᱜ ᱠᱟᱱᱟ, ᱮᱵᱚᱝ ᱱᱚᱣᱟ ᱫᱚ ᱥᱠᱩᱞ ᱨᱮ, ᱦᱮᱸᱥᱮ᱾ ᱪᱮᱫ ᱞᱟᱹᱜᱤᱫ ᱠᱚ ᱦᱟᱛᱟᱣᱮᱫ ᱠᱟᱱ ᱞᱮᱫᱟ ᱡᱮ ᱯᱟᱹᱴᱷᱩᱣᱟᱹ ᱠᱚᱣᱟᱜ ᱪᱮᱫᱚᱜ ᱨᱮᱱᱟᱜ ᱠᱚᱢᱡᱳᱨᱤ ᱥᱮ ᱮᱴᱠᱮᱴᱚᱬᱮ ᱧᱟᱢ ᱩᱰᱩᱠ ᱞᱟᱹᱜᱤᱫ᱾ ᱢᱮᱱᱫᱚ ᱢᱤᱫᱴᱟᱝ ᱯᱟᱹᱴᱷᱩᱣᱟᱹ ᱡᱚᱠᱷᱚᱱ ᱥᱠᱩᱞ ᱨᱮ ᱯᱟᱲᱦᱟᱜ ᱠᱟᱱᱟᱭ, ᱵᱚᱪᱷᱚᱨ ᱯᱚᱨ ᱵᱚᱪᱷᱚᱨ ᱡᱚᱠᱷᱚᱱ ᱧᱮᱞᱮ ᱠᱟᱱᱟ ᱠᱚ ᱡᱮ ᱩᱱᱤ ᱯᱟᱹᱴᱷᱩᱣᱟᱹᱣᱟᱜ ᱱᱟᱢᱵᱟᱨ ᱥᱮ ᱯᱟᱲᱦᱟᱜ ᱨᱮ ᱚᱱᱠᱟ ᱵᱟᱭ ᱞᱟᱦᱟᱱᱛᱤ ᱫᱟᱲᱮᱭᱟᱜ ᱠᱟᱱᱟ, ᱛᱟᱦᱚᱞᱮ ᱪᱤᱠᱟᱹᱜᱼᱟ ᱡᱮ ᱩᱱᱤ ᱯᱟᱹᱴᱷᱩᱣᱟᱹᱣᱟᱜ ᱚᱠᱟᱨᱮ ᱠᱚᱢᱡᱳᱨᱤ ᱥᱮ ᱚᱠᱟᱨᱮ ᱵᱟᱝ ᱮ ᱜᱟᱱ ᱫᱟᱲᱮᱭᱟᱜ ᱠᱟᱱᱟ, ᱮᱵᱚᱝ ᱡᱟᱦᱟᱸ ᱫᱚ ᱱᱚᱣᱟ ᱰᱟᱭᱜᱚᱱᱚᱥᱴᱤᱠ ᱴᱮᱥᱴ ᱛᱟᱞᱟᱛᱮ ᱩᱱᱤ ᱯᱟᱹᱴᱷᱩᱣᱟᱹᱣᱟᱜ ᱠᱚᱢᱡᱳᱨᱤ ᱚᱱᱟ ᱠᱚ ᱵᱟᱰᱟᱭ ᱧᱟᱢᱟ, ᱮᱵᱚᱝ ᱛᱟᱨ ᱞᱮᱠᱟᱛᱮ ᱩᱱᱤ ᱚᱱᱟ ᱞᱮᱠᱟᱛᱮ ᱯᱨᱤᱯᱟᱨᱮᱥᱚᱱ ᱥᱮ ᱯᱟᱲᱦᱟᱣ ᱮᱛᱚᱦᱚᱵ ᱦᱩᱭᱩᱜᱼᱟ, ᱥᱮ ᱚᱱᱟ ᱞᱮᱠᱟᱛᱮ ᱩᱱᱤ ᱠᱚ ᱜᱟᱭᱤᱰ ᱮᱭᱟ, ᱦᱮᱸᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ, ᱢᱟᱲᱟᱝ ᱨᱮ ᱡᱟᱦᱟᱸᱧ ᱞᱟᱹᱭᱫᱟ ᱡᱮ ᱥᱮᱪᱮᱫ ᱥᱟᱹᱲᱤᱢ ᱚᱱᱞᱟᱭᱤᱱ ᱯᱟᱦᱴᱟ ᱠᱷᱚᱱᱟᱜ ᱥᱤᱴᱮᱴ ᱵᱟᱠᱷᱨᱟᱛᱮ ᱚᱱᱞᱟᱭᱤᱱ ᱛᱮ ᱠᱞᱟᱥ ᱮᱛᱚᱦᱚᱵ ᱠᱟᱱᱟ᱾ ᱡᱟᱦᱟᱸᱭ ᱯᱟᱹᱴᱷᱩᱣᱟᱹ ᱮᱠᱷᱚᱱ ᱟᱹᱣᱨᱤ ᱯᱮ ᱮᱰᱢᱤᱥᱚᱱᱚᱜᱼᱟ, ᱞᱚᱜᱚᱱ ᱮᱰᱢᱤᱥᱚᱱᱚᱜ ᱛᱟᱵᱚᱱ ᱯᱮ, ᱡᱮ ᱠᱞᱟᱥ ᱫᱚ ᱮᱛᱚᱦᱚᱵ ᱟᱠᱟᱱᱟ ᱢᱮ ᱨᱮᱱᱟᱜ 20 ᱛᱟᱹᱨᱤᱠᱷ ᱠᱷᱚᱱᱟᱜ᱾ ᱛᱚ ᱡᱩᱱ ᱠᱷᱚᱱᱟᱜ ᱡᱟᱦᱟᱸ ᱠᱞᱟᱥ, ᱚᱱᱟ ᱫᱚ ᱠᱚᱱᱴᱤᱱᱤᱭᱩ ᱪᱟᱞᱟᱜᱼᱟ, ᱡᱮ ᱱᱤᱛᱚᱜ ᱠᱚᱛᱚᱠ ᱜᱩᱞᱳ ᱠᱞᱟᱥ ᱦᱩᱭᱩᱜ ᱠᱟᱱᱟ᱾ ᱥᱚᱯᱛᱟ ᱨᱮ ᱯᱮ ᱫᱤᱱ ᱦᱩᱭᱩᱜ ᱠᱟᱱᱟ, ᱥᱚᱢ, ᱵᱩᱫᱷ, ᱥᱩᱠᱨᱚ, ᱟᱹᱭᱩᱵ 7:30 ᱠᱷᱚᱱᱟᱜ ᱠᱞᱟᱥ ᱫᱚ ᱮᱛᱚᱦᱚᱵᱚᱜ ᱠᱟᱱᱟ, ᱦᱮᱸᱥᱮ᱾ ᱢᱟ ᱮᱱᱠᱷᱟᱱ ᱡᱟᱦᱟᱸᱭ ᱯᱟᱹᱴᱷᱩᱣᱟᱹ ᱠᱚ ᱮᱠᱷᱚᱱ ᱟᱹᱣᱨᱤ ᱯᱮ ᱨᱮᱡᱤᱥᱴᱨᱮᱥᱚᱱ ᱛᱟᱵᱚᱱᱟ, ᱨᱮᱡᱤᱥᱴᱨᱮᱥᱚᱱ ᱛᱟᱵᱚᱱ ᱯᱮ ᱟᱨ ᱮᱢ ᱟᱠᱟᱱ ᱱᱟᱢᱵᱟᱨ ᱨᱮ ᱟᱯᱮ ᱠᱚᱱᱴᱟᱠᱴ ᱛᱟᱵᱚᱱ ᱯᱮ᱾ ᱱᱚᱣᱟ ᱫᱚ ᱥᱮᱪᱮᱫ ᱥᱟᱹᱲᱤᱢ ᱯᱷᱮᱥᱵᱩᱠ ᱯᱮᱡᱽ ᱨᱮ ᱡᱟᱦᱟᱸ ᱱᱟᱢᱵᱟᱨ ᱮᱢ ᱢᱮᱱᱟᱜ ᱟᱠᱟᱫᱟ, ᱚᱱᱟ ᱱᱟᱢᱵᱟᱨ ᱨᱮ ᱦᱳᱣᱟᱴᱥᱮᱯ ᱛᱟᱵᱚᱱ ᱯᱮ, ᱦᱮᱸ᱾ ᱟᱨ ᱚᱱᱟ ᱞᱮᱠᱟᱛᱮ ᱠᱚᱱᱴᱟᱠᱴ ᱛᱟᱵᱚᱱ ᱯᱮ, ᱟᱯᱮ ᱰᱟᱭᱨᱮᱠᱴ ᱯᱮ ᱠᱚᱞ ᱫᱟᱲᱮᱭᱟᱜᱼᱟ᱾ ᱛᱚ ᱛᱟᱨᱯᱚᱨ ᱠᱩᱠᱞᱤ ᱡᱟᱦᱟᱸ ᱵᱚᱱ ᱧᱮᱞ ᱮᱫᱟ, ᱨᱤᱢᱤᱰᱤᱭᱟᱞ ᱴᱤᱪᱤᱝ ᱥᱮ ᱥᱩᱫᱷᱟᱹᱨ ᱥᱮᱪᱮᱫ ᱫᱚ ᱛᱤᱥ ᱮᱢᱚᱜ ᱞᱟᱹᱠᱛᱤᱭᱟ, ᱦᱮᱸᱥᱮ? ᱨᱤᱢᱤᱰᱤᱭᱟᱞ ᱴᱤᱪᱤᱝ ᱥᱮ ᱥᱩᱫᱷᱟᱹᱨ ᱥᱮᱪᱮᱫ ᱫᱚ ᱛᱤᱥ ᱮᱢᱚᱜ ᱞᱟᱹᱠᱛᱤᱭᱟ? ᱵᱤᱱᱤᱰ ᱢᱟᱲᱟᱝ ᱨᱮ, ᱦᱮᱸ, ᱛᱟᱨᱯᱚᱨᱮ ᱰᱟᱭᱜᱚᱱᱚᱥᱴᱤᱠ ᱴᱮᱥᱴ ᱦᱟᱛᱟᱣ ᱛᱟᱭᱚᱢ, ᱠᱚᱢᱡᱩᱨᱤ ᱧᱮᱞ ᱠᱟᱛᱮᱫ, ᱥᱮᱨᱢᱟ ᱮᱛᱚᱦᱚᱵ ᱨᱮ ᱟᱨ ᱥᱟᱱᱟᱢ ᱯᱟᱹᱴᱷᱩᱣᱟᱹ ᱠᱚ ᱢᱤᱫ ᱥᱟᱶᱛᱮ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱡᱮ ᱚᱯᱥᱮᱱ ᱵᱤ ᱨᱮᱱᱟᱜ ᱦᱩᱭᱩᱜ ᱠᱟᱱᱟ ᱡᱮ ᱰᱟᱭᱜᱚᱱᱚᱥᱴᱤᱠ ᱴᱮᱥᱴ ᱦᱟᱛᱟᱣ ᱛᱟᱭᱚᱢ ᱠᱚᱢᱡᱩᱨᱤ ᱧᱮᱞ ᱠᱟᱛᱮᱫ ᱡᱟᱦᱟᱸᱭ ᱯᱟᱹᱴᱷᱩᱣᱟᱹ ᱠᱚ ᱠᱚᱢᱡᱩᱨᱤ ᱜᱮᱭᱟ ᱠᱚ ᱥᱮ ᱯᱟᱲᱦᱟᱜ ᱨᱮ ᱚᱱᱠᱟ ᱞᱟᱦᱟᱱᱛᱤ ᱵᱟᱝ ᱦᱩᱭᱩᱜ ᱠᱟᱱ ᱛᱟᱠᱚᱣᱟ ᱥᱮ ᱩᱱᱠᱩ ᱡᱟᱦᱟᱱ ᱵᱤᱥᱚᱭ ᱠᱚ ᱯᱟᱲᱦᱟᱣ ᱠᱚ ᱦᱩᱭᱩᱜ ᱠᱟᱱᱟ ᱠᱞᱟᱥ ᱨᱮ, ᱚᱱᱟ ᱵᱤᱥᱚᱭ ᱠᱚ ᱩᱱᱠᱩ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱩᱱᱠᱩ ᱯᱟᱹᱴᱷᱩᱣᱟᱹ ᱠᱚ ᱵᱟᱪᱷᱟᱣ ᱠᱟᱛᱮᱫ ᱨᱤᱢᱤᱰᱤᱭᱟᱞ ᱴᱤᱪᱤᱝ ᱛᱟᱞᱟᱛᱮ ᱥᱮ ᱩᱱᱠᱩᱣᱟᱜ ᱥᱩᱫᱷᱟᱹᱨ ᱡᱟᱦᱟᱸ ᱠᱚᱨᱮ ᱮᱴᱠᱮᱴᱚᱬᱮ ᱠᱚ ᱦᱩᱭᱩᱜ ᱠᱟᱱ ᱛᱟᱠᱚᱣᱟ ᱥᱮ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱚᱱᱟ ᱥᱩᱫᱷᱟᱹᱨ ᱞᱟᱹᱜᱤᱫ ᱛᱮ ᱱᱚᱣᱟ ᱨᱤᱢᱤᱰᱤᱭᱟᱞ ᱴᱤᱪᱤᱝ ᱫᱚ ᱦᱩᱭᱩᱜᱼᱟ, ᱦᱮᱸᱥᱮ᱾ ᱟᱨ ᱱᱚᱣᱟ ᱡᱟᱦᱟᱸ MCQ ᱠᱚ ᱠᱩᱠᱞᱤ ᱛᱮᱞᱟ ᱟᱠᱷᱲᱟ ᱛᱮ ᱟᱯᱮ ᱯᱟᱲᱦᱟᱣ ᱯᱮ ᱦᱩᱭᱩᱜ ᱠᱟᱱᱟ ᱥᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ, ᱡᱮ ᱱᱚᱣᱟ ᱫᱚ ᱦᱩᱭᱩᱜ ᱠᱟᱱᱟ ᱥᱟᱱᱛᱟᱞᱤ ᱢᱟᱱᱮ ᱡᱤ ᱴᱮᱴ, ᱢᱟᱱᱮ ᱡᱷᱟᱲᱠᱷᱚᱸᱰ ᱴᱮᱴ ᱨᱮᱱᱟᱜ ᱡᱟᱦᱟᱸ ᱥᱟᱱᱛᱟᱞᱤ ᱞᱮᱝᱜᱩᱭᱮᱡᱽ ᱯᱮᱯᱟᱨ, ᱩᱱᱠᱩ ᱯᱟᱹᱴᱷᱩᱣᱟᱹ ᱱᱚᱣᱟ ᱫᱚ ᱟᱯᱮ ᱡᱟᱹᱥᱛᱤ ᱠᱟᱭᱛᱮ ᱜᱚᱲᱚ ᱯᱮ ᱧᱟᱢᱟ᱾ ᱟᱨ ᱡᱟᱦᱟᱸ ᱱᱤᱛᱚᱜ ᱥᱤ ᱴᱮᱴ ᱨᱮᱱᱟᱜ ᱯᱷᱚᱨᱚᱢ ᱯᱮᱨᱮᱡ ᱦᱩᱭᱩᱜ ᱠᱟᱱᱟ, ᱩᱱᱠᱩ ᱯᱟᱹᱴᱷᱩᱣᱟᱹ ᱠᱚ ᱞᱟᱹᱜᱤᱫ ᱡᱮ ᱱᱚᱣᱟ ᱫᱚ ᱞᱮᱝᱜᱩᱭᱮᱡᱽ ᱯᱮᱯᱟᱨ ᱥᱟᱱᱛᱟᱞᱤ, 1 ᱨᱮ ᱵᱟᱠᱷᱟᱱ 2 ᱨᱮ ᱡᱩᱫᱤ ᱯᱮ ᱫᱚᱦᱚᱭᱟ, ᱛᱚ ᱱᱚᱣᱟ ᱠᱤᱱᱛᱩ ᱟᱯᱮᱭᱟᱜ ᱠᱟᱹᱢᱤ ᱨᱮ ᱞᱟᱜᱟᱣ ᱫᱟᱲᱮᱭᱟᱜᱼᱟ, ᱦᱮᱸ ᱥᱮ᱾ ᱟᱨ ᱱᱚᱣᱟ ᱵᱷᱤᱰᱤᱭᱳ ᱠᱚ ᱡᱟᱦᱟᱸ ᱞᱮᱠᱟ ᱵᱮᱱᱟᱣ ᱦᱩᱭᱩᱜ ᱠᱟᱱᱟ ᱯᱮᱰᱟᱜᱚᱜᱤ ᱨᱮᱱᱟᱜ, ᱛᱚ ᱚᱠᱟ ᱞᱮᱠᱟ ᱯᱮ ᱵᱩᱡᱷᱟᱹᱣ ᱮᱫᱟ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾ ᱟᱨ ᱵᱟᱰᱟᱭ ᱦᱚᱪᱚᱧ ᱛᱟᱵᱚᱱ ᱯᱮ ᱡᱮ ᱚᱠᱟ ᱞᱮᱠᱟᱱᱟᱜ ᱟᱨᱚ ᱵᱷᱤᱰᱤᱭᱳ ᱯᱮ ᱠᱷᱚᱡᱽ ᱠᱟᱱᱟ᱾ ᱛᱚ ᱪᱚᱞᱚ ᱛᱚᱵᱮ ᱱᱚᱣᱟ ᱯᱚᱨᱮ ᱠᱩᱠᱞᱤ ᱵᱚᱱ ᱧᱮᱞᱟ ᱡᱮ ᱳᱯᱮᱱ ᱮᱱᱰᱮᱰ ᱠᱩᱠᱞᱤ ᱫᱚ ᱯᱟᱹᱴᱷᱩᱣᱟᱹ ᱴᱷᱮᱱ ᱪᱮᱫ ᱮ ᱵᱟᱲᱦᱟᱣᱟ? ᱳᱯᱮᱱ ᱮᱱᱰᱮᱰ ᱠᱩᱠᱞᱤ ᱫᱚ ᱯᱟᱹᱴᱷᱩᱣᱟᱹ ᱴᱷᱮᱱ ᱪᱮᱫ ᱮ ᱵᱟᱲᱦᱟᱣᱟ? ᱦᱮᱸ ᱥᱮ, ᱚᱯᱥᱮᱱ ᱞᱮᱠᱟᱛᱮ ᱢᱮᱱᱟᱜ ᱟᱠᱟᱫᱟ ᱨᱚᱴᱟᱣ ᱫᱟᱲᱮ ᱥᱮ ᱥᱤᱨᱡᱚᱱᱟᱱ ᱟᱨ ᱟᱭᱢᱟ ᱞᱮᱠᱟᱱ ᱩᱭᱦᱟᱹᱨ, ᱠᱷᱟᱹᱞᱤ ᱢᱤᱫᱴᱟᱝ ᱛᱮᱞᱟ ᱮᱢ ᱟᱨ ᱵᱚᱛᱚᱨ᱾ ᱱᱚᱣᱟ ᱨᱮᱱᱟᱜ ᱡᱟᱦᱟᱸ ᱚᱯᱥᱮᱱ ᱠᱚ ᱱᱚᱰᱮ ᱵᱚᱱ ᱧᱮᱞ ᱠᱮᱫᱟ, ᱮᱵᱚᱝ ᱛᱮᱞᱟ ᱫᱚ ᱪᱮᱫ ᱠᱟᱱᱟ ᱡᱮ ᱥᱤᱨᱡᱚᱱᱟᱱ ᱟᱨ ᱟᱭᱢᱟ ᱞᱮᱠᱟᱱ ᱩᱭᱦᱟᱹᱨ ᱫᱟᱲᱮ, ᱠᱤᱱᱛᱩ ᱡᱟᱦᱟᱸ ᱫᱚ ᱳᱯᱮᱱ ᱮᱱᱰᱮᱰ ᱠᱩᱠᱞᱤ, ᱳᱯᱮᱱ ᱮᱱᱰᱮᱰ ᱠᱩᱠᱞᱤ ᱫᱚ ᱪᱮᱫ ᱮ ᱵᱟᱲᱦᱟᱣᱟ? ᱥᱤᱨᱡᱚᱱᱟᱱ ᱟᱨ ᱟᱭᱢᱟ ᱞᱮᱠᱟᱱ ᱩᱭᱦᱟᱹᱨ ᱨᱮᱱᱟᱜ ᱡᱟᱦᱟᱸ, ᱚᱱᱟ ᱠᱤᱱᱛᱩ ᱯᱟᱹᱴᱷᱩᱣᱟᱹ ᱠᱚᱣᱟᱜ ᱵᱟᱹᱲᱛᱤᱜ ᱛᱟᱠᱚᱣᱟ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱵᱚᱱ ᱧᱮᱞᱟ ᱡᱮ ᱯᱚᱨᱮ ᱠᱩᱠᱞᱤ ᱪᱮᱫ ᱢᱮᱱᱟᱜ ᱟᱠᱟᱫᱟ ᱡᱮ ᱠᱞᱳᱡᱽ ᱴᱮᱥᱴ᱾ ᱦᱮᱸ, ᱠᱞᱳᱡᱽ ᱴᱮᱥᱴ ᱫᱚ ᱟᱨ ᱪᱮᱫ ᱠᱟᱱᱟ? ᱱᱚᱣᱟ ᱠᱤᱱᱛᱩ ᱵᱚᱱ ᱵᱟᱰᱟᱭᱟ ᱡᱮ ᱪᱤᱛᱟᱹᱨ ᱵᱮᱱᱟᱣ, ᱢᱤᱫᱴᱟᱝ ᱯᱮᱨᱟᱜᱨᱟᱯᱷ ᱨᱮ ᱠᱷᱟᱹᱞᱤ ᱡᱟᱭᱜᱟ ᱯᱮᱨᱮᱡ, ᱡᱤᱞᱤᱧ ᱛᱮᱞᱟ ᱚᱞ ᱟᱨ ᱟᱸᱡᱚᱢ ᱠᱟᱛᱮ ᱚᱞ, ᱦᱮᱸ ᱥᱮ᱾ ᱱᱚᱣᱟ ᱫᱚ ᱦᱩᱭᱩᱜ ᱠᱟᱱᱟ ᱡᱟᱦᱟᱸ ᱫᱚ ᱡᱮ ᱠᱞᱳᱡᱽ ᱴᱮᱥᱴ ᱫᱚ ᱪᱮᱫ ᱠᱟᱱᱟ, ᱡᱮ ᱢᱤᱫᱴᱟᱝ ᱯᱮᱨᱟᱜᱨᱟᱯᱷ ᱨᱮ ᱠᱷᱟᱹᱞᱤ ᱡᱟᱭᱜᱟ ᱯᱮᱨᱮᱡ, ᱢᱮᱱᱫᱚ ᱯᱷᱤᱞ ᱤᱱ ᱫᱟ ᱵᱞᱮᱝᱠᱥ, ᱡᱟᱦᱟᱸ ᱞᱮᱠᱟ ᱟᱵᱚ ᱵᱚᱱ ᱵᱟᱰᱟᱭᱟ ᱥᱩᱱᱱᱚ ᱥᱛᱷᱟᱱ ᱯᱩᱨᱚᱱ᱾ ᱛᱚ ᱱᱚᱣᱟ ᱠᱞᱳᱡᱽ ᱴᱮᱥᱴ ᱫᱚ ᱱᱚᱣᱟ ᱠᱚ ᱢᱮᱛᱟᱜ ᱠᱟᱱᱟ ᱡᱮ ᱢᱤᱫᱴᱟᱝ ᱯᱮᱨᱟᱜᱨᱟᱯᱷ ᱨᱮ ᱚᱱᱠᱟ ᱥᱩᱱᱱᱚ ᱥᱛᱷᱟᱱ ᱢᱮᱱᱫᱚ ᱯᱷᱤᱞ ᱤᱱ ᱫᱟ ᱵᱞᱮᱝᱠᱥ ᱛᱟᱦᱮᱱᱟ, ᱚᱱᱟ ᱠᱚ ᱠᱤᱱᱛᱩ ᱯᱮᱨᱟᱜᱨᱟᱯᱷ ᱯᱟᱲᱦᱟᱣ ᱯᱟᱲᱦᱟᱣ ᱛᱮ ᱮᱵᱚᱝ ᱚᱠᱟᱨᱮ ᱪᱮᱫ ᱞᱮᱠᱟ, ᱚᱠᱟ ᱵᱟᱹᱭᱥᱟᱹᱜᱼᱟ, ᱚᱱᱟ ᱫᱚ ᱠᱤᱱᱛᱩ ᱟᱠᱚ ᱯᱟᱹᱴᱷᱩᱣᱟᱹ ᱠᱚ ᱚᱱᱟ ᱠᱚ ᱪᱤᱠᱟᱹᱭᱟ, ᱯᱟᱲᱦᱟᱣ ᱠᱟᱛᱮ ᱯᱮᱨᱮᱡ ᱦᱩᱭᱩᱜ ᱛᱟᱠᱚᱣᱟ᱾ ᱛᱟᱦᱚᱞᱮ ᱱᱚᱝᱠᱟ ᱱᱚᱣᱟ ᱫᱚ ᱦᱩᱭᱩᱜ ᱠᱟᱱᱟ ᱡᱮ ᱠᱞᱳᱡᱽ ᱴᱮᱥᱴ ᱫᱚ ᱪᱮᱫ ᱠᱟᱱᱟ ᱥᱮ ᱚᱠᱟ ᱞᱮᱠᱟ ᱵᱷᱟᱵᱽᱛᱮ ᱚᱱᱟ ᱠᱞᱳᱡᱽ ᱴᱮᱥᱴ ᱫᱚ ᱦᱩᱭᱩᱜᱼᱟ᱾ ᱪᱚᱞᱚ ᱛᱚᱵᱮ ᱯᱚᱨᱮᱨ ᱠᱩᱠᱞᱤ, ᱡᱮ ᱯᱚᱨᱮᱨ ᱠᱩᱠᱞᱤ ᱪᱮᱫ ᱵᱚᱱ ᱧᱮᱞᱟ ᱡᱮ ᱟᱡᱛᱮ ᱟᱠᱚᱞᱚᱱ ᱢᱮᱱᱫᱚ ᱥᱮᱞᱯᱷ ᱮᱥᱮᱥᱢᱮᱱᱴ ᱯᱟᱹᱴᱷᱩᱣᱟᱹ ᱠᱚ ᱪᱮᱫ ᱨᱮ ᱜᱚᱲᱚᱭ ᱮᱢᱟ ᱠᱚᱣᱟ? ᱥᱮᱞᱯᱷ ᱮᱥᱮᱥᱢᱮᱱᱴ ᱡᱟᱦᱟᱸ ᱫᱚᱵᱚᱱ ᱵᱟᱰᱟᱭᱟ ᱯᱨᱚᱠᱚᱞᱯᱚ ᱥᱮ ᱯᱨᱚᱡᱮᱠᱴ ᱯᱮᱯᱟᱨ ᱡᱟᱦᱟᱸ ᱫᱚ 9 ᱠᱷᱚᱱ ᱥᱮ 10 ᱠᱷᱚᱱᱟᱜ ᱜᱮ ᱡᱟᱦᱟᱸ ᱫᱚᱵᱚᱱ ᱧᱮᱞᱮᱫ ᱠᱟᱱᱟ ᱡᱮ ᱯᱨᱚᱠᱚᱞᱯᱚ ᱥᱮ ᱯᱨᱚᱡᱮᱠᱴ ᱯᱮᱯᱟᱨ, ᱚᱱᱟ ᱫᱚ ᱛᱟᱦᱮᱱ ᱠᱟᱱᱟ᱾ ᱛᱚ ᱱᱚᱣᱟ ᱨᱮ ᱠᱤᱱᱛᱩ ᱪᱮᱫ ᱞᱮᱫᱟ ᱡᱮ ᱯᱟᱹᱴᱷᱩᱣᱟᱹ ᱠᱚ ᱪᱮᱫ ᱜᱚᱲᱚᱭ ᱮᱢᱟ ᱠᱚᱣᱟ᱾ ᱚᱯᱥᱮᱱ ᱨᱮ ᱢᱮᱱᱟᱜ ᱠᱟᱫᱟ ᱮᱴᱟᱜ ᱦᱚᱲ ᱥᱟᱶ ᱡᱷᱚᱜᱽᱲᱟ ᱟᱨ ᱟᱡᱟᱜ ᱪᱮᱫᱚᱜ ᱪᱮᱛᱟᱱ ᱨᱮ ᱵᱤᱪᱟᱹᱨ ᱟᱨ ᱥᱩᱫᱷᱟᱹᱨ ᱨᱮ, ᱢᱟᱪᱮᱫ ᱮᱲᱮ ᱠᱚᱨᱮ ᱟᱨ ᱠᱷᱟᱹᱞᱤ ᱥᱚᱢᱚᱭ ᱱᱚᱥᱴᱚ ᱨᱮ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱥᱮᱞᱯᱷ ᱮᱥᱮᱥᱢᱮᱱᱴ, ᱡᱟᱦᱟᱸ ᱫᱚ ᱟᱠᱚ ᱯᱨᱚᱠᱚᱞᱯᱚ ᱥᱮ ᱯᱨᱚᱡᱮᱠᱴ ᱠᱚ ᱚᱞᱮᱫ ᱠᱟᱱᱟ ᱯᱟᱹᱴᱷᱩᱣᱟᱹ ᱠᱚ, ᱚᱱᱟ ᱨᱮ ᱪᱮᱫ ᱪᱤᱠᱟᱹᱜ ᱠᱟᱱᱟ? ᱟᱡᱟᱜ ᱪᱮᱫᱚᱜ ᱪᱮᱛᱟᱱ ᱨᱮ ᱵᱤᱪᱟᱹᱨ ᱟᱨ ᱥᱩᱫᱷᱟᱹᱨ, ᱦᱮᱸ, ᱫᱚ ᱟᱡ ᱪᱮᱫ ᱠᱚᱭ ᱥᱮᱬᱟ ᱫᱟᱲᱮᱭᱟᱜ ᱠᱟᱱᱟ ᱚᱱᱟ ᱯᱨᱚᱠᱚᱞᱯᱚ ᱪᱮᱛᱟᱱ ᱨᱮ, ᱟᱨ ᱚᱠᱟ ᱞᱮᱠᱟ ᱵᱷᱩᱞ ᱥᱮ ᱦᱩᱭᱩᱜ ᱠᱟᱱᱟ, ᱚᱱᱟ ᱫᱚ ᱠᱤᱱᱛᱩ ᱡᱚᱠᱷᱚᱱ ᱢᱤᱫᱴᱟᱝ ᱢᱟᱪᱮᱫ ᱴᱷᱮᱱᱮ ᱩᱫᱩᱜᱟ ᱮᱵᱚᱝ ᱚᱱᱟ ᱟᱡ ᱞᱮᱠᱟᱛᱮ ᱟᱨᱚᱭ ᱥᱩᱫᱷᱟᱹᱨ ᱫᱟᱲᱮᱭᱟᱜᱼᱟ, ᱦᱮᱸ ᱥᱮ᱾ ᱵᱤᱪᱟᱹᱨᱟᱭ ᱮᱵᱚᱝ ᱟᱡ ᱚᱱᱟᱜᱮ ᱥᱩᱫᱷᱟᱹᱨ ᱫᱟᱲᱮᱭᱟᱜᱼᱟᱭ᱾ ᱥᱮᱞᱯᱷ ᱮᱥᱮᱥᱢᱮᱱᱴ ᱥᱮ ᱯᱨᱚᱡᱮᱠᱴ ᱯᱨᱚᱠᱚᱞᱯᱚ ᱫᱚ ᱚᱱᱠᱟᱱᱟᱜ ᱢᱤᱫᱴᱟᱝ ᱥᱟᱛᱟᱢ ᱠᱟᱱᱟ, ᱡᱟᱦᱟᱸ ᱫᱚ ᱢᱤᱫᱴᱟᱝ ᱯᱟᱹᱴᱷᱩᱣᱟᱹ ᱡᱟᱦᱟᱸᱭᱮ ᱚᱞᱟ, ᱩᱱᱤᱜᱮ ᱠᱤᱱᱛᱩ ᱟᱡ ᱟᱡᱛᱮ ᱵᱤᱪᱟᱹᱨ ᱠᱟᱛᱮ ᱮᱵᱚᱝ ᱟᱡ ᱮ ᱥᱩᱫᱷᱟᱹᱨ ᱫᱟᱲᱮᱭᱟᱜᱼᱟ, ᱚᱱᱟ ᱫᱚ ᱢᱟᱪᱮᱫᱟᱜ ᱜᱚᱲᱚ ᱥᱚᱯᱚᱦᱚᱫ ᱛᱟᱞᱟᱛᱮ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱥᱮᱪᱮᱫ ᱪᱮᱫᱚᱜ ᱦᱟᱹᱛᱭᱟᱹᱨ ᱥᱮ TLM, teaching learning materials ᱨᱮᱱᱟᱜ ᱢᱩᱲᱩᱫ ᱠᱟᱹᱢᱤ ᱫᱚ ᱪᱮᱫ ᱠᱟᱱᱟ? ᱦᱮᱸ ᱥᱮ, ᱱᱚᱣᱟ ᱫᱚ ᱥᱟᱱᱟᱢ ᱯᱟᱹᱴᱷᱩᱣᱟᱹ ᱠᱚᱜᱮ ᱡᱚᱠᱷᱚᱱ ᱰᱤᱮᱰ ᱥᱮ ᱵᱤᱮᱰ ᱥᱮ ᱰᱤᱮᱞᱮᱰ ᱠᱚ ᱠᱚᱨᱟᱣᱟ, ᱱᱚᱣᱟ ᱫᱚ TLM ᱥᱟᱶᱛᱮ ᱥᱟᱱᱟᱢ ᱠᱚᱜᱮ ᱩᱯᱨᱩᱢ ᱫᱚ ᱢᱮᱱᱟᱜ ᱟᱠᱟᱫ ᱠᱚᱣᱟ᱾ ᱛᱚ ᱱᱚᱣᱟ ᱨᱮᱱᱟᱜ ᱢᱩᱲᱩᱫ ᱠᱟᱹᱢᱤ ᱫᱚ ᱪᱮᱫ ᱠᱟᱱᱟ? ᱠᱞᱟᱥ ᱥᱟᱡᱟᱣ, ᱪᱮᱫᱚᱜ ᱟᱞᱜᱟ, ᱵᱩᱡᱷᱟᱹᱣ ᱞᱮᱠᱟᱱ ᱟᱨ ᱨᱟᱹᱥᱠᱟᱹ ᱟᱱ ᱵᱮᱱᱟᱣ, ᱢᱟᱪᱮᱫᱟᱜ ᱠᱟᱹᱢᱤ ᱠᱚᱢ, ᱜᱤᱫᱽᱨᱟᱹ ᱠᱚ ᱵᱚᱛᱚᱨ ᱦᱚᱪᱚ᱾ ᱱᱚᱣᱟ ᱫᱚ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ, ᱡᱮ ᱱᱚᱣᱟ TLM ᱢᱮᱱᱫᱚ ᱴᱤᱪᱤᱝ ᱞᱟᱨᱱᱤᱝ ᱢᱮᱴᱮᱨᱤᱭᱟᱞᱥ ᱛᱟᱞᱟᱛᱮ ᱯᱟᱹᱴᱷᱩᱣᱟᱹ ᱠᱚ ᱪᱮᱫ ᱠᱚ ᱪᱤᱠᱟᱹᱭᱟ? ᱪᱮᱫᱚᱜ ᱨᱮ ᱟᱞᱜᱟ ᱠᱚ ᱵᱩᱡᱷᱟᱹᱣᱟ ᱟᱨ ᱨᱟᱹᱥᱠᱟᱹ ᱠᱚ ᱵᱮᱱᱟᱣ ᱫᱟᱲᱮᱭᱟᱜᱼᱟ ᱚᱱᱟ ᱠᱞᱟᱥ, ᱦᱮᱸ ᱥᱮ᱾ ᱛᱚ ᱱᱚᱣᱟ ᱦᱩᱭᱩᱜ ᱠᱟᱱᱟ ᱡᱮ ᱴᱤᱪᱤᱝ ᱢᱮᱴᱮᱨᱤᱭᱟᱞᱥ, ᱞᱟᱨᱱᱤᱝ ᱢᱮᱴᱮᱨᱤᱭᱟᱞᱥ ᱨᱮᱱᱟᱜ ᱢᱩᱲᱩᱫ ᱠᱟᱹᱢᱤ ᱫᱚ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ ᱯᱚᱨᱮᱨ ᱠᱩᱠᱞᱤ, ᱡᱟᱦᱟᱸ ᱫᱚ ᱢᱮᱱᱟᱜ ᱟᱠᱟᱫᱟ ᱡᱮ ᱞᱟᱛᱟᱨ ᱨᱮ ᱮᱢ ᱟᱠᱟᱱ ᱠᱷᱚᱱ ᱚᱠᱟ ᱠᱚ ᱢᱤᱫᱴᱟᱝ ᱟᱸᱡᱚᱢᱟᱱ ᱦᱟᱹᱛᱭᱟᱹᱨ ᱠᱟᱱᱟ, ᱦᱮᱸᱥᱮ? ᱥᱩᱫᱷᱩ ᱟᱸᱡᱚᱢᱟᱱ ᱦᱟᱹᱛᱭᱟᱹᱨ ᱠᱟᱱᱟ ᱡᱮ ᱵᱞᱮᱠᱵᱳᱨᱰ, ᱨᱮᱰᱤᱭᱳ, ᱪᱟᱨᱴ ᱟᱨ ᱴᱮᱞᱤᱵᱷᱤᱥᱚᱱ᱾ ᱟᱸᱡᱚᱢᱟᱱ ᱚᱰᱤᱭᱳ ᱮᱰᱥ, ᱢᱟᱱᱮ ᱡᱟᱦᱟᱸ ᱫᱚ ᱚᱱᱮ ᱵᱚᱱ ᱞᱟᱹᱭ ᱠᱮᱫᱟ ᱴᱤᱪᱤᱝ ᱞᱟᱨᱱᱤᱝ ᱢᱮᱴᱮᱨᱤᱭᱟᱞᱥ ᱨᱮᱱᱟᱜ ᱜᱮ ᱢᱤᱫᱴᱟᱝ ᱦᱟᱹᱴᱤᱧ ᱱᱚᱰᱮ ᱫᱚ ᱦᱩᱭᱩᱜ ᱠᱟᱱᱟ, ᱡᱟᱦᱟᱸ ᱫᱚ ᱵᱚᱱ ᱞᱟᱹᱭ ᱮᱫᱟ ᱚᱰᱤᱭᱳ ᱮᱰᱥ, ᱢᱮᱱᱫᱚ ᱱᱚᱰᱮ ᱫᱚ ᱚᱠᱟ ᱡᱚᱱᱛᱨᱚ, ᱢᱮᱱᱫᱚ ᱚᱯᱥᱮᱱ ᱵᱤ ᱦᱩᱭᱩᱜ ᱠᱟᱱᱟ, ᱡᱟᱦᱟᱸ ᱫᱚᱵᱚᱱ ᱞᱟᱹᱭ ᱮᱫᱟ ᱡᱮ ᱨᱮᱰᱤᱭᱳ ᱛᱟᱞᱟᱛᱮ ᱢᱤᱫᱴᱟᱝ ᱟᱸᱡᱚᱢᱟᱜ ᱜᱮ, ᱠᱤᱱᱛᱩ ᱱᱚᱣᱟ ᱛᱟᱞᱟᱛᱮ ᱠᱤᱱᱛᱩ ᱪᱮᱫ ᱦᱚᱸ ᱵᱟᱝ ᱧᱮᱞᱚᱜᱼᱟ, ᱥᱩᱫᱷᱩ ᱵᱚᱱ ᱟᱸᱡᱚᱢᱟ ᱢᱤᱫᱴᱟᱝ ᱨᱚᱲ ᱠᱚ ᱥᱮ ᱥᱮᱨᱮᱧ ᱠᱚ᱾ ᱠᱤᱱᱛᱩ ᱴᱮᱞᱤᱵᱷᱤᱥᱚᱱ ᱛᱮᱦᱚᱸ ᱪᱤᱠᱟᱹᱜᱼᱟ ᱡᱮ ᱵᱟᱱᱟᱨ ᱜᱮᱵᱚᱱ ᱧᱮᱞᱟ, ᱪᱤᱛᱟᱹᱨ ᱦᱚᱸᱵᱚᱱ ᱧᱮᱞᱟ ᱮᱵᱚᱝ ᱟᱸᱡᱚᱢ ᱦᱚᱸᱵᱚᱱ ᱟᱸᱡᱚᱢᱟ ᱨᱚᱲ ᱠᱚ᱾ ᱱᱚᱰᱮ ᱫᱚ ᱡᱟᱦᱟᱸ ᱫᱚ ᱪᱟᱨᱴ ᱢᱮᱱᱫᱚ ᱢᱤᱫᱴᱟᱝ ᱠᱟᱜᱚᱡᱽ ᱨᱮ ᱢᱤᱫᱴᱟᱝ ᱚᱱᱠᱟᱱᱟᱜ ᱵᱤᱥᱚᱭ ᱵᱚᱥᱛᱩ ᱠᱚ ᱚᱞ ᱛᱟᱦᱮᱱᱟ, ᱦᱮᱸ, ᱟᱨ ᱵᱞᱮᱠᱵᱳᱨᱰ ᱨᱮ ᱡᱟᱦᱟᱸ ᱫᱚ ᱚᱱᱟ ᱨᱮᱦᱚᱸ ᱠᱤᱱᱛᱩ ᱯᱨᱚᱛᱤᱴᱤ ᱠᱞᱟᱥᱨᱩᱢ ᱨᱮᱜᱮ ᱛᱟᱦᱮᱱᱟ, ᱟᱨ ᱚᱱᱟ ᱫᱚ ᱦᱮᱸᱫᱮ ᱜᱮ ᱛᱟᱦᱮᱱᱟ, ᱟᱨ ᱚᱱᱟ ᱨᱮᱫᱚ ᱠᱤᱱᱛᱩ ᱵᱤᱵᱷᱤᱱᱱᱚ ᱵᱤᱥᱚᱭ ᱨᱮᱱᱟᱜ ᱡᱟᱦᱟᱱᱟᱜ ᱜᱮᱠᱚ ᱚᱞᱟ᱾ ᱦᱮᱸ, ᱟᱨ ᱪᱟᱨᱴ ᱫᱚ ᱠᱤᱱᱛᱩ ᱚᱞ ᱠᱟᱛᱮ ᱜᱮ ᱚᱱᱟ ᱫᱚ ᱠᱤᱱᱛᱩ ᱢᱤᱫᱴᱟᱝ ᱠᱟᱜᱚᱡᱽ ᱨᱮ ᱴᱟᱸᱜᱟᱣ ᱦᱩᱭᱩᱜᱼᱟ᱾ ᱪᱚᱞᱚ ᱛᱚᱵᱮ ᱤᱱᱟᱹ ᱯᱚᱨᱮ ᱠᱩᱠᱞᱤ ᱵᱚᱱ ᱧᱮᱞᱟ᱾ ᱯᱚᱨᱮ ᱠᱩᱠᱞᱤ ᱪᱮᱫ ᱮ ᱞᱟᱹᱭᱮᱫ ᱠᱟᱱᱟ? ᱯᱚᱨᱮ ᱠᱩᱠᱞᱤ ᱫᱚ ᱞᱟᱹᱭ ᱮᱫᱟ ᱡᱮ ᱞᱟᱛᱟᱨ ᱨᱮ ᱮᱢ ᱟᱠᱟᱱ ᱠᱷᱚᱱ ᱚᱠᱟ ᱠᱚ ᱧᱮᱞᱟᱱ ᱦᱟᱹᱛᱭᱟᱹᱨ, ᱢᱮᱱᱫᱚ ᱵᱷᱤᱡᱩᱣᱟᱞ ᱮᱰ ᱠᱟᱱᱟ᱾ ᱦᱮᱸ, ᱢᱮᱱᱫᱚ ᱮᱰᱥ ᱢᱮᱱᱫᱚ ᱡᱟᱦᱟᱸ ᱵᱚᱱ ᱞᱟᱹᱭ ᱠᱮᱫᱟ ᱮᱰᱥ ᱫᱮ ᱴᱤᱪᱤᱝ ᱞᱟᱨᱱᱤᱝ ᱢᱮᱴᱮᱨᱤᱭᱟᱞ ᱨᱮᱱᱟᱜ ᱡᱟᱦᱟᱸᱛᱮ ᱴᱮᱯ ᱨᱮᱠᱚᱨᱰᱟᱨ, ᱨᱮᱰᱤᱭᱳ, ᱯᱷᱞᱮᱠᱥ ᱠᱟᱨᱰ ᱟᱨ ᱴᱮᱞᱤᱯᱷᱳᱱ᱾ ᱚᱱᱟ ᱫᱚ ᱦᱩᱭᱩᱜ ᱠᱟᱱᱟ ᱯᱷᱞᱮᱠᱥ ᱠᱟᱨᱰ ᱛᱟᱞᱟᱛᱮ ᱠᱤᱱᱛᱩ ᱟᱵᱚ ᱪᱤᱠᱟᱹᱭᱟᱵᱚᱱ ᱡᱮ ᱵᱷᱤᱡᱩᱣᱟᱞ ᱮᱰᱥ ᱢᱮᱱᱛᱮ ᱡᱟᱦᱟᱸ ᱵᱚᱱ ᱵᱩᱡᱷᱟᱹᱣᱮᱫ ᱠᱟᱱᱟ, ᱢᱮᱱᱫᱚ ᱧᱮᱞᱟᱱ ᱦᱟᱛᱤᱭᱟᱨ, ᱦᱮᱸ ᱥᱮ? ᱞᱟᱛᱟᱨ ᱨᱮ ᱮᱢ ᱟᱠᱟᱱ ᱚᱠᱟ ᱠᱚ ᱠᱷᱚᱱ ᱚᱠᱟ ᱫᱚ ᱧᱮᱞᱟᱱ ᱦᱟᱹᱛᱭᱟᱹᱨ, ᱢᱮᱱᱫᱚ ᱵᱷᱤᱡᱩᱣᱟᱞ ᱮᱰᱥ ᱠᱟᱱᱟ᱾ ᱮᱰᱥ ᱫᱚ ᱵᱟᱝ, ᱮᱰ ᱫᱩᱨᱤᱵᱽ ᱢᱮᱱᱫᱚ ᱡᱩᱫᱤ ᱵᱚᱱ ᱞᱟᱹᱭᱟ, ᱱᱚᱣᱟ ᱫᱚ ᱦᱩᱭᱩᱜ ᱠᱟᱱᱟ ᱯᱷᱞᱮᱥ ᱠᱟᱨᱰ, ᱦᱮᱸ ᱥᱮ? ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱩᱫᱤ ᱵᱚᱱ ᱧᱮᱞᱟ ᱡᱮ ᱚᱠᱟ ᱫᱚ ᱟᱸᱡᱚᱢ ᱟᱨ ᱧᱮᱞ ᱵᱟᱱᱟᱨ ᱦᱟᱹᱛᱭᱟᱹᱨ, ᱢᱮᱱᱫᱚ ᱚᱰᱤᱭᱳ ᱵᱷᱤᱡᱩᱣᱟᱞ ᱮᱰ ᱠᱟᱱᱟ, ᱦᱮᱸ ᱥᱮ, ᱫᱩᱨᱤᱵᱽ ᱠᱟᱱᱟ᱾ ᱱᱚᱣᱟ ᱞᱮᱠᱟᱛᱮ ᱡᱩᱫᱤ ᱵᱚᱱ ᱧᱮᱞᱟ, ᱡᱟᱦᱟᱸ ᱫᱚ ᱴᱮᱞᱤᱵᱷᱤᱥᱚᱱ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱞᱟᱦᱟ ᱨᱮᱜᱮ ᱵᱚᱱ ᱞᱟᱹᱭ ᱠᱮᱫᱟ ᱡᱮ ᱴᱮᱞᱤᱵᱷᱤᱥᱚᱱ ᱫᱚ ᱠᱤᱱᱛᱩ ᱟᱸᱡᱚᱢᱚᱜᱼᱟ ᱟᱨ ᱪᱤᱛᱟᱹᱨ ᱦᱚᱸᱵᱚᱱ ᱧᱮᱞ ᱫᱟᱲᱮᱭᱟᱜᱼᱟ᱾ ᱤᱱᱟᱹ ᱯᱚᱨᱮ ᱠᱩᱠᱞᱤ ᱡᱩᱫᱤ ᱵᱚᱱ ᱧᱮᱞᱟ, ᱯᱟᱹᱨᱥᱤ ᱥᱮᱪᱮᱫ ᱨᱮ ᱨᱮᱞᱤᱭᱟ ᱢᱮᱱᱛᱮ ᱪᱮᱫ ᱮᱢ ᱵᱩᱡᱷᱟᱹᱣᱟ? ᱦᱮᱸ ᱥᱮ, ᱥᱟᱹᱨᱤ ᱡᱤᱭᱚᱱ ᱨᱮᱱᱟᱜ ᱥᱚᱢᱟᱱ ᱟᱨ ᱡᱤᱱᱤᱥ ᱠᱚ ᱠᱞᱟᱥ ᱨᱮ ᱵᱮᱵᱚᱦᱟᱨ, ᱟᱨ ᱨᱤᱞᱟᱭᱤᱡᱽ, ᱡᱟᱦᱟᱸ ᱫᱚᱵᱚᱱ ᱞᱟᱹᱭᱫᱟ ᱢᱤᱫᱴᱟᱝ ᱠᱟᱹᱦᱱᱤ ᱯᱚᱛᱚᱵ, ᱨᱚᱱᱚᱲ ᱨᱮᱱᱟᱜ ᱱᱤᱭᱚᱢ ᱟᱨ ᱢᱤᱫᱴᱟᱝ ᱟᱹᱲᱟᱹ ᱵᱟᱠᱷᱳᱞ᱾ ᱨᱮᱭᱟᱭᱞᱤᱭᱟ ᱢᱮᱱᱛᱮ ᱪᱮᱫ ᱮᱢ ᱵᱩᱡᱷᱟᱹᱣᱟ? ᱨᱮᱭᱟᱞᱤᱭᱟ ᱢᱮᱱᱛᱮ ᱪᱮᱫ ᱮᱢ ᱵᱩᱡᱷᱟᱹᱣᱟ? ᱚᱱᱟ ᱫᱚ ᱤᱝᱞᱤᱥ ᱛᱮ ᱢᱤᱫᱴᱟᱝ ᱟᱹᱲᱟᱹ ᱠᱟᱱᱟ, ᱟᱹᱲᱟᱹ ᱥᱟᱵᱟᱫ ᱠᱟᱱᱟ᱾ ᱛᱚ ᱱᱚᱣᱟ ᱨᱮᱱᱟᱜ ᱢᱮᱱᱮᱫ ᱪᱤᱠᱟᱹᱭᱮᱫᱟ ᱢᱮᱱᱛᱮ ᱪᱮᱫ ᱮᱢ ᱵᱩᱡᱷᱟᱹᱣᱟ? ᱡᱟᱦᱟᱸ ᱫᱚᱠᱚ ᱞᱟᱹᱭᱫᱟ ᱡᱮ ᱢᱤᱫᱴᱟᱝ ᱠᱟᱹᱦᱱᱤ ᱯᱚᱛᱚᱵ ᱠᱟᱱᱟ, ᱨᱚᱱᱚᱲ ᱨᱮᱭᱟᱜ ᱱᱤᱭᱚᱢ ᱠᱟᱱᱟ ᱟᱨ ᱢᱤᱫᱴᱟᱝ ᱟᱹᱲᱟᱹ ᱵᱟᱠᱷᱳᱞ ᱠᱟᱱᱟ᱾ ᱦᱮᱸ ᱥᱮ, ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱠᱟᱱᱟ ᱡᱮ ᱥᱟᱹᱨᱤ ᱡᱤᱭᱚᱱ ᱨᱮᱱᱟᱜ ᱥᱟᱢᱟᱱ ᱟᱨ ᱡᱤᱱᱤᱥ ᱠᱚ ᱠᱞᱟᱥ ᱨᱮ ᱵᱮᱣᱦᱟᱨ ᱨᱮᱭᱟᱜ ᱢᱤᱫᱴᱟᱝ ᱫᱩᱨᱤᱵᱽ ᱠᱟᱱᱟ᱾ ᱦᱮᱸ ᱥᱮ, ᱤᱱᱟᱹ ᱯᱚᱨᱮ ᱠᱩᱠᱞᱤ ᱵᱚᱱ ᱧᱮᱞᱟ ᱡᱮ ᱴᱮᱠᱥᱴ ᱯᱟᱲᱦᱟᱣ ᱯᱚᱛᱚᱵ ᱢᱮᱱᱫᱚ ᱴᱮᱠᱥᱴ ᱵᱩᱠ ᱫᱚ ᱠᱞᱟᱥ ᱨᱮ ᱪᱮᱫ ᱠᱟᱱᱟ? ᱴᱮᱠᱥᱴ ᱵᱩᱠ ᱫᱚ ᱢᱮᱱᱫᱚ ᱯᱟᱲᱦᱟᱣ ᱯᱚᱛᱚᱵ ᱫᱚ ᱠᱞᱟᱥ ᱨᱮ ᱪᱮᱫ ᱠᱟᱱᱟ? ᱥᱮᱪᱮᱫ ᱨᱮᱱᱟᱜ ᱮᱠᱟᱞ ᱢᱤᱫᱴᱟᱝ ᱦᱚᱨᱟ, ᱥᱮᱪᱮᱫ ᱨᱮᱱᱟᱜ ᱢᱤᱫᱴᱟᱝ ᱦᱟᱹᱛᱭᱟᱹᱨ, ᱥᱮᱪᱮᱫ ᱨᱮᱱᱟᱜ ᱢᱩᱪᱟᱹᱫ ᱡᱚᱥ ᱟᱨ ᱪᱮᱫ ᱦᱚᱸ ᱵᱟᱝ ᱠᱟᱱᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱱᱚᱰᱮ ᱵᱚᱱ ᱧᱮᱞ ᱮᱫᱟ ᱡᱮ ᱥᱮᱪᱮᱫ ᱨᱮᱱᱟᱜ ᱢᱤᱫᱴᱟᱝ ᱦᱟᱹᱛᱭᱟᱹᱨ, tool for teaching᱾ Tool for teaching ᱢᱮᱱᱫᱚ ᱥᱮᱪᱮᱫ ᱨᱮᱱᱟᱜ ᱢᱤᱫᱴᱟᱝ ᱦᱟᱹᱛᱭᱟᱹᱨ ᱠᱟᱱᱟ ᱯᱚᱛᱚᱵ ᱫᱚ, ᱦᱮᱸ ᱥᱮ, ᱢᱮᱱᱫᱚ ᱴᱮᱠᱥᱴ ᱵᱩᱠ ᱡᱟᱦᱟᱸ ᱠᱚ ᱢᱮᱛᱟᱜ ᱠᱟᱱᱟ᱾ ᱢᱟ ᱮᱱᱠᱷᱟᱱ ᱡᱟᱦᱟᱸᱭ ᱠᱚ ᱱᱚᱣᱟ ᱥᱮᱪᱮᱫ ᱪᱟᱹᱲᱤᱢ ᱯᱷᱮᱥᱵᱩᱠ ᱯᱮᱡᱽ ᱟᱨ ᱵᱟᱝᱠᱷᱟᱱ ᱥᱟᱱᱛᱟᱞᱤ NET SET WBCSC YouTube channel ᱡᱟᱦᱟᱸᱭ ᱟᱹᱣᱨᱤ ᱠᱚᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ ᱟᱨ ᱥᱟᱯᱳᱨᱴ ᱨᱮ ᱛᱟᱦᱮᱱ ᱛᱟᱵᱚᱱ ᱯᱮ᱾ ᱚᱱᱟ ᱛᱟᱭᱚᱢ ᱚᱱᱟ ᱵᱟᱠᱷᱨᱟ ᱜᱮ ᱟᱨ ᱢᱤᱫᱴᱟᱝ ᱡᱟᱦᱟᱸ ᱠᱟᱛᱷᱟ ᱫᱚ ᱩᱪᱷᱟᱹᱱ ᱥᱮ ᱟᱨᱫᱟᱥ ᱛᱟᱦᱮᱱ ᱠᱟᱱᱟ ᱡᱮ ᱥᱮᱪᱮᱫ ᱥᱟᱹᱲᱤᱢ ᱚᱱᱞᱟᱭᱤᱱ ᱯᱟᱦᱴᱟ ᱠᱷᱚᱱᱟᱜ ᱥᱤᱴᱮᱴ ᱮᱵᱚᱝ ᱡᱤᱴᱮᱴ ᱨᱮᱱᱟᱜ ᱡᱟᱦᱟᱸ ᱠᱞᱟᱥ, ᱚᱱᱟ ᱠᱚᱫᱚ ᱮᱛᱚᱦᱚᱵ ᱠᱟᱱᱟ᱾ ᱡᱟᱦᱟᱸᱭ ᱠᱚ ᱟᱹᱣᱨᱤ ᱯᱮ ᱵᱷᱚᱨᱛᱤᱜ ᱛᱟᱵᱚᱱᱟ, ᱞᱚᱜᱚᱱ ᱯᱮ ᱵᱷᱚᱨᱛᱤᱜᱼᱟ᱾ ᱢᱟ ᱮᱱᱠᱷᱟᱱ ᱚᱸᱰᱮ ᱜᱤᱧ ᱢᱩᱪᱟᱹᱫ ᱮᱫᱟ ᱱᱤᱛᱚᱜ ᱞᱮᱠᱟ ᱫᱚ᱾ ᱤᱱᱟᱹ ᱯᱚᱨᱮ ᱛᱟᱭᱚᱢ ᱫᱟᱨᱟᱢ ᱟᱨᱚ MCQ ᱠᱩᱠᱞᱤ ᱛᱮᱞᱟ ᱟᱠᱷᱲᱟ ᱵᱚᱱ ᱜᱟᱞᱚᱪᱟ᱾ ᱥᱮ ᱠᱩᱠᱞᱤ ᱨᱮᱱᱟᱜ ᱛᱮᱞᱟ ᱠᱚᱵᱚᱱ ᱵᱟᱰᱟᱭᱟ᱾